ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ ᱟᱨ ᱢᱤᱫ ᱡᱮᱠᱷᱟ᱾ ᱟᱨ ᱟᱯᱮ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱡᱚᱛᱚ ᱦᱚᱲ ᱵᱮᱥ ᱨᱮ ᱱᱟᱯᱟᱭ ᱨᱮᱜᱮ ᱢᱮᱱᱟᱜ ᱯᱮᱭᱟ᱾ ᱟᱨ ᱟᱹᱞᱤᱧ ᱦᱚᱸ ᱟᱹᱰᱤ ᱵᱮᱥ ᱨᱮᱜᱮ ᱢᱮᱱᱟᱜ ᱞᱤᱧᱟ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱥᱟᱡᱽ ᱥᱟᱯᱲᱟᱣ ᱠᱟᱛᱮ ᱨᱮᱰᱤ᱾ ᱤᱧ ᱥᱩᱢᱩᱝ ᱫᱚ ᱵᱟᱝᱟ, ᱟᱨ ᱢᱤᱫ ᱦᱚᱲ ᱢᱮᱱᱟᱭᱟ, ᱦᱤᱨᱳ ᱛᱟᱵᱚᱱ ᱦᱚᱸ ᱢᱮᱱᱟᱭ ᱜᱮᱭᱟ, ᱢᱮᱱᱠᱷᱟᱱ ᱚᱠᱟᱭᱮᱱᱟᱢ? ᱢᱮᱱᱠᱷᱟᱱ ᱩᱱᱤ ᱫᱚ ᱯᱟᱨᱯᱷᱤᱭᱩᱢ ᱠᱚ ᱞᱟᱜᱟᱣ ᱨᱮ ᱢᱟᱱᱮ ᱵᱮᱥᱛᱚ ᱜᱮᱭᱟᱭ᱾ ᱦᱤᱡᱩᱜ ᱠᱟᱱᱟᱭ ᱱᱟᱦᱟᱜ᱾ ᱦᱟᱭ, ᱦᱟᱭ, ᱦᱤᱡᱩᱜ ᱠᱟᱱᱟᱭ, ᱦᱤᱡᱩᱜ ᱠᱟᱱᱟᱭ᱾ ᱦᱤᱨᱳ, ᱠᱟᱹᱴᱤᱡ ᱪᱩᱞᱩᱝ ᱫᱚᱛᱚ ᱯᱮᱱᱴ ᱠᱚ ᱦᱚᱨᱚᱜ ᱦᱚᱪᱚᱭ ᱢᱮ, ᱱᱚᱣᱟ ᱦᱤᱨᱳ, ᱯᱮᱴᱩ ᱦᱤᱨᱳ᱾ ᱵᱚᱰᱤ ᱧᱮᱞ ᱛᱟᱭ ᱯᱮ, ᱦᱤᱨᱳᱣᱟᱜ ᱵᱚᱰᱤ ᱧᱮᱞ ᱛᱟᱭ ᱯᱮ, ᱯᱩᱨᱟᱹ ᱞᱟᱡ ᱠᱚ ᱩᱰᱩᱠ ᱟᱠᱟᱱᱟ᱾ ᱟᱨ ᱡᱚᱢ ᱢᱟᱱᱮ ᱰᱟᱭᱮᱴ ᱦᱚᱪᱚ ᱦᱚᱪᱚ ᱠᱟᱛᱮ ᱠᱟᱹᱴᱤᱡ ᱠᱚᱢ ᱦᱚᱪᱚ ᱟᱠᱟᱫ ᱛᱟᱭᱤᱧ᱾ ᱯᱩᱨᱟᱹ ᱧᱮᱞᱟ ᱯᱮ ᱱᱟᱦᱟᱜ, ᱥᱤᱠᱥ ᱯᱮᱠ ᱩᱰᱩᱠ ᱦᱚᱪᱚᱭᱤᱧ ᱱᱟᱦᱟᱜ᱾ ᱤᱧᱟᱹᱜ ᱫᱚ ᱵᱟᱝ ᱞᱟᱹᱭ ᱫᱟᱲᱮᱭᱟᱜ ᱠᱟᱹᱱᱟᱹᱧ, ᱢᱮᱱᱠᱷᱟᱱ ᱩᱱᱤ ᱫᱚ ᱯᱩᱨᱟᱹ ᱯᱷᱤᱴ ᱦᱚᱪᱚᱭᱤᱧ ᱱᱟᱦᱟᱜ᱾ ᱟᱨ ᱱᱤᱛᱚᱜ ᱩᱱᱤ ᱦᱚᱸ ᱨᱮᱰᱤ ᱠᱟᱱᱟᱭ ᱱᱟᱦᱟᱜ᱾ ᱚᱠᱟ ᱥᱮᱱ ᱥᱮᱱᱚᱜ ᱠᱟᱱᱟᱞᱤᱧ ᱞᱟᱹᱭ ᱢᱮ? ᱢᱩᱵᱷᱤ ᱧᱮᱞ᱾ ᱦᱳᱭ, ᱢᱩᱵᱷᱤ ᱧᱮᱞ ᱥᱮᱱ ᱦᱩᱭᱩᱜ ᱠᱟᱱᱟ᱾ ᱛᱚ ᱵᱟᱝ ᱵᱤᱞᱚᱢ ᱠᱟᱛᱮ ᱩᱰᱩᱠᱚᱜ ᱠᱟᱱᱟᱞᱤᱧ ᱱᱟᱦᱟᱜ, ᱛᱟᱨᱯᱚᱨ ᱡᱚᱛᱚ ᱥᱟᱞᱟᱜ ᱫᱮᱠᱷᱟᱭ ᱯᱮ, ᱛᱟᱨᱯᱚᱨ ᱪᱮᱫ ᱪᱮᱫ ᱪᱤᱠᱟᱹᱭᱟᱞᱮ ᱟᱞᱮ ᱡᱚᱛᱚ ᱫᱮᱠᱷᱟᱭ ᱯᱮ ᱞᱤᱧ ᱱᱟᱦᱟᱜ᱾ ᱛᱚ ᱯᱷᱟᱭᱱᱟᱞᱤ ᱩᱰᱩᱠ ᱦᱩᱭ ᱱᱟᱞᱤᱧ ᱚᱲᱟᱜ ᱠᱷᱚᱱ᱾ ᱪᱚᱞᱚ, ᱚᱲᱟᱜ ᱨᱮ ᱮᱛᱚ ᱩᱫᱽᱜᱟᱹᱨ ᱵᱩᱡᱷᱟᱹᱜ ᱠᱟᱱ ᱛᱟᱦᱮᱸᱫ, ᱵᱟᱦᱨᱮ ᱠᱟᱹᱴᱤᱡ ᱪᱩᱞᱩᱝ ᱵᱮᱥ ᱵᱩᱡᱷᱟᱹᱜ ᱠᱟᱱᱟ᱾ ᱛᱚ ᱪᱚᱞᱚ, ᱥᱮᱴᱮᱨ ᱠᱟᱛᱮ ᱫᱮᱠᱷᱟᱭ ᱯᱮ ᱤᱧ ᱦᱟᱸᱜ᱾ ᱟᱹᱞᱤᱧ ᱫᱚ ᱥᱮᱴᱮᱨ ᱦᱩᱭ ᱟᱠᱟᱱᱟᱞᱤᱧ, ᱟᱨ ᱢᱮᱱ ᱦᱚᱲ ᱜᱮ ᱵᱟᱹᱠᱤᱱ ᱦᱮᱡ ᱟᱠᱟᱱᱟ ᱠᱤᱱ᱾ ᱛᱚ ᱩᱱᱠᱤᱱ ᱜᱮ ᱯᱷᱳᱱᱮᱫ ᱠᱚᱣᱟᱧ, ᱦᱟᱯᱮ ᱫᱮᱠᱷᱤ᱾ ᱦᱳᱭ, ᱟᱨ ᱱᱚᱣᱟ ᱢᱩᱵᱷᱤ ᱧᱮᱞ ᱦᱮᱡ ᱠᱟᱱᱟᱞᱤᱧ ᱱᱟᱦᱟᱜ᱾ ᱢᱩᱵᱷᱤ ᱧᱩᱛᱩᱢ ᱫᱚ ᱦᱩᱭᱩᱜ ᱠᱟᱱᱟ ᱥᱚᱛᱭᱚ ᱯᱨᱮᱢ ᱠᱤ ᱠᱟᱛᱷᱟ᱾ ᱟᱨ ᱚᱠᱚᱭ ᱠᱚ ᱡᱮ ᱴᱤᱠᱤᱴ ᱠᱚ ᱜᱮᱫ ᱟᱠᱟᱫ ᱠᱚ, ᱩᱱᱠᱩ ᱜᱮ ᱟᱹᱣᱨᱤ ᱥᱮᱴᱮᱨᱚᱜᱼᱟ ᱠᱚ᱾ ᱛᱚ ᱱᱤᱛ ᱱᱩᱭ ᱠᱚᱞᱮᱫ ᱠᱚᱣᱟᱭ᱾ ᱦᱮᱞᱳ, ᱠᱚᱰᱤ? ᱛᱟᱺᱜᱤ ᱛᱟᱺᱜᱤ ᱛᱮ ᱯᱩᱨᱟᱹ ᱵᱳᱨᱤᱝ ᱪᱟᱵᱟᱭᱮᱱᱟᱞᱤᱧ᱾ ᱢᱩᱵᱷᱤ ᱢᱟ ᱧᱮᱞ ᱦᱮᱡ ᱠᱟᱱᱟᱞᱤᱧ, ᱱᱚᱣᱟ ᱢᱩᱵᱷᱤ, ᱢᱮᱱᱠᱷᱟᱱ ᱮᱠᱷᱚᱱᱳ ᱩᱱᱠᱩ ᱟᱹᱣᱨᱤ ᱥᱮᱴᱮᱨᱚᱜᱼᱟ ᱠᱚ ᱱᱟᱦᱟᱜ᱾ ᱛᱚ ᱵᱟᱰᱟᱭ ᱜᱤᱭᱟᱹᱧ ᱩᱱᱠᱩ ᱥᱟᱞᱟᱜ ᱯᱞᱮᱱ ᱢᱟᱱᱮ ᱜᱮ ᱱᱚᱝᱠᱟ, ᱱᱤᱛᱚᱜ ᱜᱩᱯᱪᱩᱯ ᱡᱚᱢᱮᱭᱟ ᱠᱚ, ᱛᱟᱨᱯᱚᱨ ᱟᱭᱤᱥᱠᱨᱤᱢ ᱡᱚᱢᱟ ᱠᱚ, ᱛᱟᱨᱯᱚᱨ ᱦᱤᱡᱩᱜ ᱟᱠᱚ᱾ ᱟᱨ ᱟᱹᱞᱤᱧ ᱫᱚ ᱱᱚᱰᱮ 5:30ᱴᱟ ᱵᱟᱡᱟᱣ ᱠᱟᱱᱟ, ᱚᱞᱨᱮᱰᱤ ᱦᱚᱭᱛᱳ ᱟᱫᱷᱟ ᱦᱚᱲ ᱵᱚᱞᱚ ᱠᱟᱱᱟ ᱠᱚ, ᱟᱫᱷᱟ ᱨᱮ ᱵᱚᱞᱚ ᱟᱱᱟ ᱵᱚᱱ ᱱᱟᱜ ᱥᱚᱲᱮ᱾ ᱟᱨ ᱱᱚᱝᱠᱟ ᱧᱮᱞᱚᱜ ᱠᱟᱱᱟ ᱜᱮᱴᱟᱯ, ᱪᱮᱫᱠᱟ ᱧᱮᱞᱚᱜ ᱠᱟᱱᱟ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱵᱮᱥ ᱧᱮᱞᱚᱜ ᱠᱟᱱᱟ? ᱮᱠᱫᱚᱢ, ᱯᱷᱟᱴᱟᱯᱷᱟᱴᱤ᱾ ᱵᱮᱥ ᱜᱮ ᱧᱮᱞᱚᱜ ᱠᱟᱱᱟ᱾ ᱪᱚᱞᱚ, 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 ᱪᱚᱞᱚ᱾ 3 ᱱᱚᱢᱵᱚᱨ᱾ ᱱᱩᱭ ᱪᱤᱱᱦᱟᱹᱣ ᱠᱟᱱᱟᱢ? ᱵᱟᱢ ᱪᱤᱱᱦᱟᱹᱣᱮᱭᱟ? ओ, ये तो इसका भाई है। हैं? हाँ। गणेश मेला में जो देखा था। हैं? गणेश मेला में। अरे, हाँ, मेला। उसके बाद हम लोग आईटीआई में मिले थे। ᱪᱮᱫ ᱞᱮᱠᱟᱱᱟᱜ ᱥᱚᱛᱚ ᱯᱨᱮᱢ ᱠᱟᱛᱷᱟ ᱵᱟᱝ? ᱤᱧ ᱫᱚ ᱰᱮᱞᱤ ᱠᱚ ᱧᱮᱞ᱾ 10 ᱴᱟᱠᱟ ᱨᱮᱱᱟᱜ ᱥᱚ ᱯᱩᱨᱟᱹ ᱢᱤᱥ ᱮᱱ ᱛᱟᱞᱮᱭᱟ, ᱰᱮᱨᱤ ᱦᱚᱪᱚ ᱠᱮᱜᱼᱟ ᱞᱮ᱾ ᱛᱮᱦᱮᱧ ᱢᱟ ᱤᱧ ᱢᱟᱧ ᱠᱚᱱᱯᱷᱤᱭᱩᱡᱽ ᱜᱤᱧ ᱵᱩᱡᱷᱟᱹᱣ ᱠᱮᱜᱼᱟ, ᱨᱟᱜᱟᱹᱧ ᱥᱮᱧ ᱫᱩᱠᱩᱜᱼᱟ ᱥᱮ ᱪᱮᱫ ᱤᱧ ᱪᱤᱠᱟᱹᱭᱟ? ᱚᱠᱟ ᱢᱩᱵᱷᱤ ᱧᱮᱞᱛᱮ? ᱵᱮᱥ ᱛᱟᱦᱮᱸ ᱞᱮᱱᱟ? ᱞᱟᱹᱭ ᱢᱮ᱾ ᱵᱮᱥ ᱫᱚ ᱵᱮᱥ ᱜᱮ, ᱢᱩᱵᱷᱤ ᱧᱮᱞ ᱞᱮᱠᱷᱟᱱ ᱫᱚ ᱟᱯᱱᱟᱨᱟᱜ ᱤᱭᱟᱹ ᱞᱮᱠᱟ ᱜᱮ ᱵᱩᱡᱷᱟᱹᱜᱼᱟ ᱠᱤᱪᱷᱩ᱾ ᱟᱢᱟᱜ ᱨᱤᱞᱮᱴᱮᱰ ᱥᱮ? ᱟᱨ ᱱᱩᱭ ᱢᱟ ᱯᱩᱨᱟᱹ ᱜᱚᱴᱟ ᱢᱩᱵᱷᱤ ᱧᱮᱞ ᱧᱮᱞ ᱛᱮ ᱡᱟ ᱨᱟᱜ ᱠᱮᱜᱼᱟᱭ, ᱫᱚᱢᱮ ᱜᱮ ᱨᱟᱜ ᱠᱮᱜᱼᱟᱭ᱾ ᱢᱟᱱᱮ ᱤᱭᱟᱹ, ᱚᱱᱟ ᱢᱮᱫ ᱫᱟᱜ ᱡᱚᱨᱚ ᱦᱚᱸ ᱵᱟᱹᱱᱩᱜ ᱠᱟᱜᱼᱟ ᱥᱮ? ᱱᱟ, ᱛᱟᱦᱞᱮ ᱟᱞᱮ ᱫᱚ ᱛᱟᱦᱮᱸ ᱞᱮᱱᱟᱞᱮ᱾ ᱟᱨ ᱢᱤᱫ ᱠᱚᱬ ᱨᱮ᱾ ᱟᱨ ᱵᱟᱝᱟ, ᱱᱚᱣᱟ ᱨᱩᱢᱟᱞ ᱯᱩᱨᱟᱹ ᱚᱫᱟ ᱪᱟᱵᱟᱭᱮᱱ ᱛᱟᱞᱮᱭᱟ, ᱱᱚᱣᱟ ᱡᱚᱫ ᱡᱚᱫ ᱛᱮ᱾ ᱞᱮᱠᱤᱱ ᱦᱟᱱᱟ ᱠᱚᱫᱚ ᱯᱮ ᱤᱭᱟᱹᱜᱼᱟ᱾ ᱪᱤᱠᱟᱹᱛᱮ ᱱᱚᱣᱟ ᱠᱚᱫᱚ ᱰᱷᱮᱨᱚᱜᱼᱟ, ᱱᱚᱣᱟ ᱢᱚᱥᱞᱟ ᱰᱷᱮᱨᱚᱜᱼᱟ᱾ ᱢᱤᱠᱥ ᱵᱷᱮᱡᱤᱴᱮᱵᱚᱞ ᱫᱚ ᱦᱟᱞᱠᱟ ᱢᱚᱥᱞᱟ ᱛᱟᱦᱮᱱᱟ᱾ ᱢᱟᱱᱮ ᱱᱩᱠᱩ ᱵᱟᱠᱚ ᱰᱤᱥᱟᱭᱤᱰ ᱫᱟᱲᱮᱭᱟᱜ ᱠᱟᱱᱟ ᱥᱮ ᱡᱮ ᱚᱠᱟᱨᱮ ᱡᱚᱢ ᱜᱟᱱᱚᱜ, ᱪᱮᱫ ᱡᱚᱢᱟ ᱠᱚ, ᱟᱹᱰᱤ ᱪᱤᱱᱛᱟᱹ ᱨᱮ ᱧᱩᱨ ᱟᱠᱟᱱᱟ ᱠᱚ᱾ ᱤᱭᱟᱹ᱾ ᱠᱳᱞᱰ ᱣᱟᱨ ᱪᱟᱹᱞᱩ ᱟᱠᱟᱱᱟ᱾ ᱵᱤᱨᱭᱟᱱᱤ᱾ ᱮᱭ᱾ ᱵᱤᱨᱭᱟᱱᱤ ᱰᱤᱥᱟᱭᱤᱰ ᱦᱩᱭ ᱠᱟᱱᱟ᱾ ᱪᱤᱠᱮᱱ ᱢᱚᱥᱞᱟ ᱫᱚ ᱪᱤᱠᱮᱱ ᱠᱚᱥᱟ ᱜᱮ ᱵᱷᱟᱛᱟ, ᱦᱮᱸ? ᱱᱚᱣᱟ ᱫᱚ ᱚᱲᱟᱜ ᱨᱮᱱ ᱜᱨᱤᱦᱤᱬᱤ ᱠᱚᱠᱚ ᱴᱷᱤᱠ ᱠᱚ ᱵᱟᱲᱟᱭ ᱫᱟᱲᱮᱭᱟᱜᱼᱟ, ᱪᱮᱫ ᱠᱚ ᱟᱠᱚᱨᱮᱱ ᱦᱟᱲᱟᱢ ᱠᱚ ᱡᱚᱢ ᱦᱚᱪᱚ ᱠᱚᱣᱟ᱾ ᱛᱚ ᱯᱷᱟᱭᱱᱟᱞᱤ ᱦᱮᱡ ᱥᱮᱴᱮᱨ ᱟᱠᱟᱱᱟ, ᱟᱨ ᱱᱩᱭ ᱢᱟ ᱟᱡ ᱛᱮᱜᱮ ᱢᱟᱲᱟᱝ ᱨᱮ ᱩᱞᱤ ᱫᱟᱜ ᱠᱚ ᱡᱚᱨᱚ ᱦᱩᱭ ᱠᱮᱜᱼᱟ ᱱᱩᱭ᱾ ᱤᱧ ᱫᱚ ᱫᱤᱱ ᱥᱟᱨᱟ ᱵᱟᱹᱧ ᱡᱚᱢ ᱟᱠᱟᱫᱼᱟ, ᱨᱮᱸᱜᱮᱡ ᱛᱮ ᱢᱤᱱᱟᱹᱧᱟ᱾ ᱱᱚᱣᱟ ᱫᱚ ᱯᱞᱮᱱ ᱱᱟᱱ ᱟᱹᱜᱩ ᱠᱟᱜᱼᱟ ᱠᱚ, ᱥᱟᱶᱛᱮ ᱵᱤᱨᱭᱟᱱᱤ, ᱟᱨ ᱱᱚᱣᱟ ᱫᱚ ᱵᱷᱮᱡᱽ ᱢᱟᱥᱨᱩᱢ᱾ ᱮᱠᱷᱚᱱᱳ ᱟᱨᱚ ᱦᱤᱡᱩᱜ ᱵᱷᱮᱡᱽ ᱠᱟᱱᱟ᱾ ᱢᱟᱥᱨᱩᱢ, ᱱᱚᱱ ᱵᱷᱮᱡᱽ ᱢᱟᱥᱨᱩᱢ ᱢᱮᱱᱟᱜᱼᱟ ᱠᱤ? ᱤᱧ ᱫᱚ ᱱᱩᱭ ᱱᱤᱛᱮ ᱫᱟ ᱠᱷᱟᱹᱛᱤᱨ ᱛᱮ ᱫᱤᱱ ᱥᱟᱨᱟ ᱨᱮᱸᱜᱮᱡ ᱛᱮ ᱫᱚᱦᱚ ᱦᱚᱪᱚ ᱠᱟᱹᱫᱤᱧᱟ᱾ ᱟᱨ ᱭᱟ, ᱮᱢᱟᱭ ᱢᱮ ᱠᱟᱹᱴᱤᱡ ᱪᱩᱞᱩᱝ, ᱱᱩᱭ ᱦᱤᱥᱟᱹ᱾ ᱵᱟᱝ, ᱟᱞᱮ ᱦᱟᱸᱰᱮ ᱯᱷᱳᱴᱳᱜ ᱠᱟᱱᱟ᱾ ᱚ, ᱟᱪᱪᱷᱟ, ᱟᱪᱪᱷᱟ᱾ ᱚᱱᱟᱛᱮ ᱟᱞᱮ ᱥᱟᱭᱤᱰ ᱨᱮᱱᱟᱜ᱾ ᱯᱷᱳᱴᱳ ᱵᱟᱦᱟᱱᱟ ᱨᱮ ᱩᱱᱤ ᱞᱮᱜ ᱯᱤᱥ ᱜᱮ ᱥᱟᱵ ᱟᱠᱟᱫ ᱦᱮᱸ ᱵᱟᱝ? ᱪᱮᱫ ᱤᱧ ᱥᱟᱵᱟ? ᱱᱚᱣᱟ ᱵᱟᱭ ᱧᱮᱞᱚᱜᱼᱟ᱾ ᱵᱟᱝ, ᱟᱫᱚ ᱢᱟᱱᱮ ᱯᱩᱨᱟᱹ ᱤᱭᱟᱹ ᱤᱫᱤᱭᱮᱱᱟ, ᱢᱚᱴᱟ ᱤᱫᱤᱭᱮᱱᱟ, ᱚᱱᱠᱟ ᱯᱷᱟᱥᱴ ᱯᱷᱩᱰ ᱡᱚᱢ ᱡᱚᱢ ᱛᱮ᱾ ᱚᱠᱚᱭ? ᱵᱟᱝᱟ, ᱚᱠᱟᱨᱮ ᱢᱚᱴᱟ ᱧᱮᱞᱮ ᱠᱟᱱᱟ? ᱱᱟᱦᱟᱜ ᱩᱰᱩᱠ ᱠᱟᱱᱛᱮ ᱟᱹᱞᱤᱧ ᱫᱚ ᱚᱱᱠᱟ ᱦᱚᱨᱚᱜ ᱠᱟᱛᱮ ᱦᱟᱞᱠᱟ ᱞᱟᱜᱟᱜ ᱠᱟᱱᱟ, ᱡᱟᱹᱥᱛᱤ ᱵᱟᱝ᱾ ᱛᱮᱦᱮᱧ ᱛᱟᱲᱟᱢ ᱵᱟᱭ ᱫᱟᱲᱮᱭᱟᱜ ᱠᱟᱱᱟ, ᱯᱩᱨᱟᱹ ᱴᱷᱮᱞᱟ ᱴᱷᱮᱞᱟ ᱛᱮ ᱨᱟᱠᱟᱵ ᱟᱠᱟᱫᱮᱭᱟᱞᱮ᱾ ᱦᱮᱸ ᱥᱮ? ᱦᱮᱸ᱾ तो सुबह सुबह आप निकले मॉर्निंग वॉक, नहीं तो इसके साथ फुटबॉल खेलने जाइए। ᱯᱩᱨᱟᱹ ᱥᱤᱴᱷᱟᱹ ᱪᱟᱵᱟ ᱠᱮᱜᱼᱟ, ᱯᱩᱨᱟᱹ ᱪᱟᱴᱚ ᱥᱤᱴᱷᱟᱹ ᱪᱟᱵᱟ ᱠᱮᱜᱼᱟ᱾ ᱵᱮᱝᱜᱚᱞ ᱨᱤᱱᱤᱡ ᱵᱟᱹᱦᱩ ᱛᱟᱵᱚᱱ ᱫᱚ, ᱦᱮᱸ, ᱵᱮᱝᱜᱚᱞ ᱨᱮᱭᱟᱜ ᱥᱤᱥᱴᱮᱢ ᱠᱟᱱᱟ ᱯᱩᱨᱟᱹ, ᱚᱱᱟ ᱯᱩᱨᱟᱹ ᱪᱟᱠᱟᱲ ᱪᱟᱠᱩᱲ ᱠᱟᱛᱮ ᱡᱚᱢ᱾ ᱩᱱᱠᱤᱱ ᱜᱮ ᱪᱚᱨᱚᱠ ᱧᱮᱞᱮᱫ ᱠᱤᱱᱟᱹᱧ᱾ ᱪᱮᱫ ᱞᱟᱹᱜᱤᱫ? ᱛᱤᱱᱟᱹᱜ ᱪᱚᱨᱚᱠ ᱫᱩᱞᱟᱹᱲᱤᱭᱟᱹ ᱦᱟᱲᱟᱢ ᱵᱩᱲᱦᱤ ᱡᱚᱢ ᱡᱚᱝᱟᱜ ᱠᱟᱱᱟ ᱠᱤᱱ᱾ ᱟᱨ ᱟᱹᱞᱤᱧ ᱧᱮᱞ ᱵᱤᱱ, 2 ᱥᱮᱨᱢᱟ ᱵᱟᱯᱞᱟ ᱵᱟᱝ ᱦᱩᱭᱱᱟ, ᱯᱞᱮᱴ ᱜᱮ ᱟᱞᱜᱟᱭᱮᱱ ᱛᱟᱹᱞᱤᱧᱟ᱾ ᱪᱷᱤ, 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 ᱪᱷᱤ᱾ ᱯᱟᱹᱜᱩᱨ ᱧᱚᱜ ᱠᱟᱛᱮ ᱢᱟ᱾ पियो, पियो। सिगरेट। चलो, चलो, चलो। हाँ, वो वेट कर रहे हैं। वो वेट नहीं कर रहे, वो खत्म। मुझे उससे कर रहा हूँ। तो वेट कर रहे हैं, हम इंतजार किए, उतना ऐसे, देर ऐसे बैठे थे। ऐसे, ऐसे, चलो। अच्छा, हम ऐसे करते हैं। नहीं, नहीं, नहीं। हाँ, हाँ। हुर करे। देखो। ᱮᱭ, ᱩᱱᱤ ᱵᱷᱤᱰᱤᱭᱳ ᱪᱚᱠᱠᱚᱨ ᱨᱮ ᱟᱡ ᱫᱚ ᱠᱩᱠᱩ ᱛᱮ ᱧᱩ ᱡᱚᱝᱟᱜ ᱠᱟᱱᱟᱭ᱾ ᱟᱞᱮ ᱧᱩ ᱞᱟᱹᱜᱤᱫ ᱵᱮᱥ ᱵᱟᱝ ᱵᱩᱡᱷᱟᱹᱜ ᱠᱟᱱᱟ, ᱵᱮᱥ ᱜᱮ ᱵᱩᱡᱷᱟᱹᱜ ᱠᱟᱱᱟ᱾ ᱦᱮᱸ? ᱴᱟᱴᱟ᱾ ᱴᱟᱴᱟ᱾ ᱛᱚ ᱧᱮᱞ ᱠᱮᱜᱼᱟ ᱯᱮ ᱪᱮᱫ ᱞᱮᱠᱟ ᱤᱱᱡᱚᱭ ᱠᱮᱜᱼᱟ ᱞᱮ᱾ ᱱᱤᱛᱚᱜ ᱫᱚ ᱨᱩᱢ ᱛᱮ ᱦᱮᱡ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ᱾ ᱟᱨ ᱥᱳᱱᱟ ᱫᱚ ᱚᱞᱨᱮᱰᱤ ᱡᱟᱹᱯᱤᱫ ᱦᱩᱭ ᱠᱟᱭ᱾ ᱟᱨ ᱱᱩᱭ ᱟᱨ ᱢᱤᱫᱴᱟᱝ ᱦᱤᱨᱳ, ᱱᱩᱭ ᱫᱚ ᱮᱠᱷᱚᱱᱳ ᱵᱟᱭ ᱡᱟᱹᱯᱤᱫ ᱟᱠᱟᱭ᱾ ᱧᱮᱞᱚᱜ ᱠᱟᱱ ᱜᱮᱭᱟᱢ᱾ ᱛᱤᱨᱮ ᱡᱟᱹᱯᱤᱫᱟᱢ ᱟᱢ ᱫᱚ? ᱩᱱᱤ ᱫᱚ ᱱᱟᱭᱤᱴ ᱰᱤᱭᱩᱴᱤ ᱦᱚᱲ ᱠᱟᱱᱟᱭ᱾ ᱛᱚ ᱩᱱᱤ ᱞᱮᱴᱚᱜ ᱟᱭ ᱱᱟᱦᱟᱜ ᱡᱟᱹᱯᱤᱫ ᱛᱮ᱾ ᱟᱨ ᱢᱤᱫ ᱦᱚᱲ ᱫᱚ ᱡᱟᱹᱯᱤᱫ ᱦᱩᱭ ᱠᱟᱭ ᱚᱞᱨᱮᱰᱤ, ᱚᱱᱟ ᱵᱷᱤᱛᱨᱤ ᱨᱮ ᱢᱮᱱᱟᱭᱟ, ᱦᱟᱱᱮ ᱧᱮᱞᱚᱜ ᱠᱟᱱᱟ᱾ ᱦᱳᱭ, ᱩᱱᱤ ᱫᱚ ᱠᱩᱢᱵᱷᱚᱠᱚᱨᱱᱚ ᱡᱟᱹᱯᱤᱫ ᱦᱩᱭ ᱠᱟᱱᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱞᱟᱹᱭ ᱛᱟᱵᱚᱱ ᱯᱮ ᱱᱟᱦᱟᱜ᱾ ᱟᱨ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ᱾ ᱜᱩᱰ ᱱᱟᱭᱤᱴ, ᱥᱟᱹᱜᱩᱱ ᱧᱤᱫᱟᱹ᱾